ᱤᱧᱟᱹᱜ ᱧᱩᱛᱩᱢ ᱫᱚ ᱯᱟᱨᱚᱢ᱾ ᱡᱤᱞ ᱜᱮ᱾ ᱟᱹᱰᱤ ᱱᱟᱯᱟᱭ ᱜᱮ ᱵᱤᱱᱤᱰ ᱠᱚ ᱮᱢ, ᱠᱚᱥᱪᱮᱱ ᱵᱟᱝ ᱯᱟᱲᱟᱜᱼᱟ᱾ ᱱᱚᱜᱼᱚᱭ ᱥᱟᱱᱟᱢ ᱠᱚ ᱡᱚᱦᱟᱨ᱾ ᱟᱨ ᱪᱮᱫ ᱞᱮᱠᱟ ᱜᱟᱛᱮ ᱠᱚ ᱢᱮᱱᱟᱜ ᱯᱮᱭᱟ? ᱟᱨ ᱟᱥᱟᱭᱟᱞᱤᱧ ᱥᱟᱱᱟᱢ ᱜᱟᱛᱮ ᱠᱚ ᱱᱟᱭ ᱱᱟᱯᱟᱭ ᱨᱮ ᱢᱮᱱᱟᱜ ᱵᱚᱱᱟ᱾ ᱟᱨ ᱢᱤᱫᱴᱮᱱ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱜᱮᱯᱥ ᱛᱟᱦᱮᱱ ᱠᱟᱱᱟ, ᱛᱟᱞᱟᱨᱮ ᱛᱟᱞᱟᱨᱮ ᱚᱱᱠᱟ ᱜᱮ ᱠᱟᱹᱢᱤ ᱠᱚ ᱯᱟᱲᱟᱜ ᱠᱟᱱᱟ, ᱚᱱᱟᱛᱮ ᱵᱷᱤᱰᱤᱭᱳ ᱠᱚ ᱞᱟᱜᱟᱛᱟᱨ ᱵᱟᱝ ᱵᱚ ᱵᱮᱱᱟᱣ ᱫᱟᱲᱮᱭᱟᱜ ᱠᱟᱱᱟ᱾ ᱛᱮᱦᱮᱧ ᱫᱚ ᱦᱩᱭᱩᱜ ᱠᱟᱱᱟ ᱡᱷᱮᱸᱴ ᱵᱚᱸᱜᱟ 21 ᱥᱟᱹᱨᱫᱤ ᱢᱟᱦᱟ ᱟᱨ ᱵᱟᱝ 12 ᱡᱩᱱ ᱜᱮ ᱛᱮᱦᱮᱧᱟᱜ ᱠᱟᱹᱢᱤ ᱦᱚᱨᱟ ᱟᱨ ᱛᱮᱦᱮᱧᱟᱜ ᱵᱤᱱᱤᱰ ᱠᱚ ᱪᱮᱫ ᱞᱮᱠᱟ ᱪᱟᱹᱞᱩᱜ ᱠᱟᱱᱟ, ᱥᱟᱱᱟᱢ ᱠᱚᱵᱚ ᱧᱮᱞ ᱫᱟᱲᱮᱭᱟᱜᱼᱟ, ᱵᱟᱲᱟᱭ ᱫᱟᱲᱮᱭᱟᱜᱼᱟ ᱵᱚ᱾ ᱟᱨ ᱥᱟᱱᱟᱢ ᱠᱚ ᱱᱚᱣᱟ ᱵᱷᱤᱰᱤᱭᱳ ᱥᱟᱞᱟᱜ ᱡᱚᱲᱟᱣ ᱛᱟᱦᱮᱱ ᱛᱟᱵᱚᱱ ᱯᱮ᱾ ᱟᱨ ᱥᱟᱱᱟᱢ ᱠᱚ ᱚᱞᱪᱤᱠᱤ ᱵᱚ ᱥᱮᱬᱟᱭᱟ᱾ ᱟᱨ ᱴᱷᱤᱠ ᱜᱮᱭᱟ, ᱫᱮᱞᱟ ᱟᱥᱲᱟ ᱵᱷᱤᱛᱤᱨ ᱥᱮᱱ ᱜᱮ ᱵᱚᱞᱚ ᱞᱮᱱ ᱜᱮ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱪᱟᱹᱞᱩ ᱟᱠᱟᱱᱟ ᱵᱤᱱᱤᱰ᱾ ᱱᱚᱣᱟ ᱫᱚ ᱱᱟᱦᱟᱜ ᱥᱟᱜᱮᱱ ᱥᱟᱨᱱᱟ ᱚᱞ ᱤᱛᱩᱱ ᱟᱥᱲᱟ, ᱞᱳᱭᱟᱨ ᱠᱷᱚᱱᱟᱜ ᱥᱚᱱᱮᱨ ᱫᱷᱟᱹᱵᱤᱡ ᱟᱪᱮᱫᱤᱭᱟᱹ ᱠᱚ ᱮᱢᱮᱫᱼᱟ᱾ ᱱᱚᱜᱼᱚ ᱱᱚᱣᱟ ᱫᱚ ᱟᱵᱚᱣᱟᱜ ᱠᱷᱮᱨᱣᱟᱲ ᱜᱷᱚᱱᱴᱟ ᱠᱟᱱᱟ, ᱟᱵᱚᱣᱟᱜ ᱢᱟᱦᱟ ᱛᱮ, ᱢᱮᱱ ᱫᱚ ᱱᱟᱦᱟᱜ ᱠᱮᱞᱮᱱᱰᱟᱨ, ᱥᱟᱱᱛᱟᱲᱤ ᱠᱮᱞᱮᱱᱰᱟᱨ᱾ ᱟᱨ ᱥᱟᱱᱟᱢ ᱠᱚ ᱱᱚᱝᱠᱟᱱᱟᱜ ᱵᱚ ᱫᱚᱦᱚ ᱠᱟᱜᱼᱟ᱾ ᱛᱚ ᱵᱟᱹᱵᱩ, ᱟᱢᱟᱜ ᱧᱩᱛᱩᱢ ᱞᱟᱹᱭ ᱢᱮ᱾ ᱥᱟᱜᱟᱲᱚᱢ ᱥᱚᱨᱮᱱ᱾ ᱟᱢ ᱚᱠᱟ ᱪᱟᱱᱟᱪ ᱮᱢ ᱮᱢ ᱠᱮᱜᱼᱟ? ᱪᱮᱛᱟᱱ ᱪᱟᱱᱟᱪ᱾ ᱟᱹᱛᱩ ᱛᱟᱯᱮ ᱫᱚ? ᱡᱟᱢᱰᱤᱦᱟ᱾ ᱟᱨ ᱪᱮᱫ ᱞᱮᱠᱟ, ᱴᱷᱤᱠ ᱜᱮ ᱠᱚᱥᱪᱮᱱ ᱠᱚ ᱯᱟᱲᱟᱣ ᱞᱮᱱᱟ? ᱦᱚᱸ᱾ ᱟᱹᱰᱤ ᱵᱮᱥᱮᱢ ᱮᱢ ᱠᱮᱜᱼᱟ? ᱦᱚᱸ᱾ ᱟᱨ ᱱᱩᱠᱩᱣᱟᱜ ᱯᱟᱹᱨᱤ ᱪᱟᱵᱟᱭᱮᱱᱟ᱾ ᱱᱩᱠᱩ ᱚᱠᱟ ᱪᱟᱱᱟᱪ, ᱚᱠᱟ ᱪᱟᱱᱟᱪ ᱵᱟᱹᱵᱩ? ᱛᱟᱱᱟᱞᱟ᱾ ᱛᱟᱱᱟᱞᱟ᱾ ᱮᱠᱡᱟᱢ ᱪᱮᱫ ᱞᱮᱠᱟ ᱦᱩᱭ ᱞᱮᱱᱟ? ᱟᱹᱰᱤ ᱵᱮᱥ ᱜᱮ᱾ ᱟᱹᱰᱤ ᱵᱮᱥ? ᱦᱮᱸ᱾ ᱟᱹᱛᱩ ᱫᱚ? ᱡᱟᱢᱰᱤᱦᱟ᱾ ᱱᱩᱠᱩ ᱵᱤᱴᱤᱭᱟᱜ ᱪᱟᱵᱟ ᱟᱠᱟᱱᱟ ᱮᱠᱡᱟᱢ᱾ ᱵᱤᱴᱤ, ᱟᱢᱟᱜ ᱧᱩᱛᱩᱢ? ᱥᱤᱢᱟ ᱴᱩᱰᱩ᱾ ᱟᱹᱛᱩ ᱫᱚ? ᱢᱟᱭᱯᱩᱨ᱾ ᱵᱤᱴᱤ, ᱟᱢᱟᱜ? ᱤᱧᱟᱹᱜ ᱧᱩᱛᱩᱢ ᱫᱚ ᱯᱟᱨᱚ ᱢᱩᱨᱢᱩ ᱟᱨ ᱟᱹᱛᱩ ᱛᱟᱞᱮ ᱫᱚ ᱠᱟᱲᱤᱢᱮᱰᱷᱟ᱾ ᱤᱧᱟᱹᱜ ᱧᱩᱛᱩᱢ ᱫᱚ ᱡᱟᱱᱠᱤ ᱢᱟᱹᱡᱷᱤ, ᱟᱹᱛᱩ ᱛᱟᱞᱮ ᱫᱚ ᱜᱳᱦᱟᱞᱰᱤ᱾ ᱤᱧᱟᱹᱜ ᱧᱩᱛᱩᱢ ᱫᱚ ᱢᱚᱢᱚᱛᱟ ᱦᱮᱢᱵᱨᱚᱢ, ᱟᱹᱛᱩ ᱛᱟᱞᱮ ᱫᱚ ᱡᱟᱢᱰᱤᱦᱟ᱾ ᱚᱠᱟ ᱪᱟᱱᱟᱪ ᱮᱢ ᱦᱩᱭᱮᱱᱟ? ᱪᱮᱛᱟᱱ ᱪᱟᱱᱟᱪ᱾ ᱟᱹᱞᱤᱧ ᱦᱚᱸ ᱞᱟᱛᱟᱨ ᱪᱟᱱᱟᱪ᱾ ᱞᱟᱛᱟᱨ ᱪᱟᱱᱟᱪ᱾ ᱟᱨ ᱪᱮᱫ ᱞᱮᱠᱟ ᱮᱠᱡᱟᱢ ᱮᱢ ᱦᱩᱭᱮᱱᱟ? ᱟᱹᱰᱤ ᱵᱮᱥ? ᱟᱹᱰᱤ ᱱᱟᱯᱟᱭ ᱜᱮ᱾ ᱟᱨ ᱠᱚᱥᱪᱮᱱ ᱠᱚ ᱪᱮᱫ ᱞᱮᱠᱟ ᱦᱮᱡ ᱞᱮᱱᱟ? ᱵᱮᱥ ᱵᱮᱥ ᱜᱮ ᱦᱮᱡ ᱞᱮᱱᱟ᱾ ᱟᱹᱰᱤ ᱱᱟᱯᱟᱭ ᱜᱮ᱾ ᱟᱨᱚ ᱱᱚᱝᱠᱟ ᱜᱮ ᱦᱤᱡᱩᱜ ᱠᱟᱱ ᱥᱮᱨᱢᱟ ᱦᱚᱸ ᱮᱢ ᱯᱮ, ᱦᱳᱭ᱾ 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 ᱟᱨ ᱡᱟᱦᱟᱸ ᱜᱮ ᱜᱟᱛᱮ ᱠᱚ ᱢᱮᱱᱟᱜ ᱠᱚᱣᱟ, ᱥᱮ ᱡᱷᱚᱛᱚ ᱜᱮ ᱞᱟᱹᱭ ᱟᱠᱚ ᱯᱮ, ᱟᱨ ᱱᱚᱝᱠᱟ ᱜᱮᱠᱚ ᱮᱢ ᱢᱟ᱾ ᱦᱳᱭ᱾ ᱟᱨ ᱜᱟᱯᱟ ᱦᱚᱸ ᱢᱮᱱᱟᱜᱼᱟ? ᱦᱳᱭ᱾ ᱜᱟᱯᱟ ᱦᱚᱸ ᱢᱮᱱᱟᱜᱼᱟ᱾ ᱜᱟᱯᱟ ᱫᱚ ᱪᱮᱫ ᱢᱮᱱᱟᱜ ᱛᱟᱯᱮᱭᱟ? ᱮᱞᱠᱷᱟ ᱢᱮᱱᱟᱜ ᱟᱠᱟᱫᱼᱟ᱾ ᱟᱪᱪᱷᱟ, ᱴᱷᱤᱠ ᱜᱮᱭᱟ, ᱵᱮᱥ, ᱱᱟᱯᱟᱭ ᱱᱟᱯᱟᱭ ᱛᱮ ᱮᱢ ᱛᱟᱵᱚᱱ᱾ ᱛᱮᱦᱮᱧ ᱫᱚ ᱱᱟᱜ ᱵᱤᱱᱤᱰ ᱨᱮᱭᱟᱜ ᱢᱩᱪᱟᱹᱫ ᱫᱤᱱ ᱠᱟᱱᱟ᱾ ᱟᱨ ᱟᱹᱰᱤ ᱵᱮᱥ, ᱟᱹᱰᱤ ᱡᱳᱨᱥᱳᱨ ᱟᱪᱮᱫᱤᱭᱟᱹ ᱠᱚ ᱮᱢ ᱠᱚ ᱪᱟᱹᱞᱩ ᱟᱠᱟᱫᱼᱟ᱾ ᱟᱨ ᱴᱷᱤᱠ ᱜᱮᱭᱟ, ᱱᱟᱜ ᱱᱟᱥᱮᱱᱟᱜ ᱛᱮᱦᱮᱧ ᱯᱷᱩᱴᱮᱡᱽ ᱵᱚᱱ ᱧᱮᱞ ᱧᱚᱜᱟ᱾ ᱢᱩᱪᱟᱹᱫ ᱫᱤᱱ ᱨᱮ ᱱᱚᱜᱼᱚ ᱱᱚᱝᱠᱟ ᱪᱟᱹᱞᱩ ᱟᱠᱟᱱᱟ᱾ ᱵᱤᱱᱤᱰ ᱠᱚ ᱪᱟᱵᱟ ᱵᱟᱲᱟ ᱠᱟᱛᱮ ᱱᱚᱜᱼᱚᱭ ᱯᱟᱨᱚ ᱟᱹᱰᱤ ᱡᱳᱨᱥᱳᱨ ᱜᱷᱟᱱᱴᱟ ᱪᱟᱹᱞᱩ ᱟᱠᱟᱱᱟ᱾ ᱠᱚᱲᱟ ᱜᱮ ᱪᱚᱸᱫᱟ ᱪᱟᱹᱞᱩ ᱟᱠᱟᱱᱟ ᱠᱚ᱾ ᱪᱮᱫ ᱠᱟᱱᱟ ᱯᱟᱨᱚ? ᱩᱞ ᱠᱟᱱᱟ, ᱩᱞ ᱠᱷᱚᱴᱟ᱾ ᱩᱞ ᱠᱷᱚᱴᱟ? ᱦᱳᱭ᱾ ᱛᱮᱦᱮᱧ ᱫᱚ ᱟᱭᱴᱮᱢ ᱦᱩᱭᱩᱜ ᱠᱟᱱᱟ᱾ ᱥᱮ ᱱᱚᱣᱟ ᱪᱮᱫ? ᱡᱤᱞ ᱜᱮ᱾ ᱞᱟᱡ ᱠᱟᱴᱟ᱾ ᱱᱚᱣᱟ ᱢᱟ ᱟᱹᱰᱤ ᱞᱚᱜᱚᱱ ᱵᱟᱜᱚᱱ, ᱟᱹᱰᱤ ᱡᱚᱡᱚᱢ ᱥᱟᱱᱟ ᱠᱟᱱᱟ᱾ ᱟᱨ ᱱᱚᱰᱮ ᱫᱚ ᱫᱟᱠᱟ, ᱟᱨ ᱱᱟᱦᱟᱜ ᱱᱚᱛᱮ ᱨᱮᱫᱚ ᱱᱟᱦᱟᱜ ᱩᱛᱩ᱾ ᱟᱵᱚ ᱛᱮᱦᱮᱧ ᱨᱩᱥᱟᱹᱭ ᱢᱮᱱ ᱫᱚ ᱱᱟᱦᱟᱜ ᱥᱩᱵᱩᱞ᱾ ᱡᱤᱞ ᱟᱭᱴᱮᱢ ᱪᱟᱹᱞᱩ ᱟᱠᱟᱱᱟ, ᱵᱚᱭᱞᱚᱨ ᱡᱤᱞ᱾ ᱡᱚᱦᱟᱨ, ᱟᱹᱞᱤᱧᱟᱜ ᱧᱩᱛᱩᱢ ᱫᱚ ᱠᱟᱧᱪᱚᱱ ᱠᱤᱥᱠᱩ ᱟᱨ ᱤᱧ ᱫᱚ ᱥᱟᱨᱱᱟ ᱫᱷᱚᱨᱚᱢ ᱤᱛᱩᱱ ᱟᱥᱲᱟ ᱨᱮᱱ ᱢᱟᱪᱮᱛᱟᱹᱱᱤ ᱠᱟᱹᱱᱟᱹᱧ᱾ ᱟᱨ ᱪᱮᱫ ᱞᱮᱠᱟ ᱛᱮᱦᱮᱧ ᱵᱤᱱᱤᱰ ᱠᱚ ᱮᱢ ᱦᱩᱭᱱᱟ? ᱟᱹᱰᱤ ᱱᱟᱯᱟᱭ ᱜᱮ ᱵᱤᱱᱤᱰ ᱠᱚ ᱮᱢ ᱦᱩᱭᱱᱟ᱾ ᱟᱪᱮᱫᱤᱭᱟᱹ ᱠᱚ ᱟᱹᱰᱤ ᱱᱟᱯᱟᱭ ᱠᱚ ᱯᱨᱤᱯᱟᱨᱮᱥᱚᱱ ᱠᱟᱛᱮ ᱠᱚ ᱦᱮᱡ ᱞᱮᱱᱟ᱾ ᱟᱨ ᱛᱤᱱᱟᱹᱜ ᱠᱷᱚᱱ ᱛᱤᱱᱟᱹᱜ ᱪᱟᱱᱟᱪ ᱵᱤᱱᱤᱰ ᱮᱢ ᱦᱩᱭᱱᱟ? ᱞᱟᱛᱟᱨ ᱪᱟᱱᱟᱪ ᱠᱷᱚᱱ ᱥᱚᱱᱮᱨ ᱦᱟᱹᱵᱤᱡ ᱠᱚ ᱵᱤᱱᱤᱰ ᱠᱚ ᱮᱢᱮᱜᱼᱟ ᱠᱚ᱾ ᱦᱩᱭᱩᱜ ᱠᱟᱱᱟ ᱤᱧᱟᱹᱜ ᱯᱟᱨᱵᱚᱛᱤ ᱥᱚᱨᱮᱱ᱾ ᱚᱠᱟ ᱪᱟᱱᱟᱪ ᱨᱮᱵᱤᱱ ᱮᱢ ᱠᱮᱜᱼᱟ? ᱤᱧ ᱫᱚ ᱪᱤᱠᱤ ᱛᱮᱫᱚᱧ ᱮᱢ ᱠᱮᱜᱼᱟ ᱪᱮᱛᱟᱱ ᱪᱟᱱᱟᱪ᱾ ᱟᱨ ᱪᱮᱫ ᱞᱮᱠᱟ ᱠᱚᱥᱪᱮᱱ ᱠᱚ ᱯᱟᱲᱟᱣ ᱞᱮᱱᱟ? ᱠᱚᱥᱪᱮᱱ ᱠᱚ ᱟᱹᱰᱤ ᱱᱟᱯᱟᱭ ᱜᱮ ᱯᱟᱲᱟᱣ ᱞᱮᱱ ᱛᱟᱦᱮᱸᱫ, ᱟᱹᱰᱤ ᱥᱚᱦᱚᱡ ᱥᱚᱦᱚᱡ ᱠᱚᱥᱪᱮᱱ ᱯᱟᱲᱟᱣ ᱞᱮᱱ ᱛᱟᱦᱮᱸᱫ᱾ ᱟᱨ ᱤᱧ ᱵᱟᱹᱧ ᱵᱷᱟᱹᱵᱤ ᱞᱮᱫ ᱛᱟᱦᱮᱸᱫ ᱫᱚ ᱟᱵᱚ ᱥᱟᱱᱛᱟᱲ ᱛᱮ ᱩᱱᱟᱹᱜ ᱱᱟᱯᱟᱭ ᱱᱟᱯᱟᱭ ᱠᱚᱥᱪᱮᱱ ᱯᱟᱲᱟᱜᱼᱟ ᱢᱮᱱᱛᱮ᱾ ᱟᱹᱰᱤ ᱪᱮᱦᱨᱟ ᱵᱤᱱᱤᱰ ᱠᱚ ᱮᱢ ᱦᱩᱭ ᱠᱟᱱᱟ᱾ ᱟᱨ ᱦᱤᱡᱩᱜ ᱠᱟᱱ ᱥᱮᱨᱢᱟ ᱱᱚᱝᱠᱟ ᱜᱮ ᱮᱢ ᱦᱩᱭᱩᱜᱼᱟ ᱛᱚ? ᱦᱚᱸ, ᱦᱤᱡᱩᱜ ᱠᱟᱱ ᱥᱮᱨᱢᱟ ᱡᱟᱦᱟᱸ ᱛᱤᱱᱟᱹᱜ ᱜᱮ ᱟᱵᱚ ᱥᱟᱱᱛᱟᱲ ᱚᱞ ᱪᱤᱠᱤ ᱛᱮ ᱮᱠᱡᱟᱢ ᱢᱮᱱᱟᱜᱼᱟ, ᱚᱱᱟ ᱡᱚᱛᱚ ᱮᱠᱡᱟᱢ ᱮᱢ ᱦᱩᱭᱩᱜᱼᱟ᱾ ᱟᱹᱰᱤ ᱱᱟᱯᱟᱭ ᱱᱟᱯᱟᱭ ᱠᱚᱥᱪᱮᱱ ᱦᱤᱡᱩᱜ ᱠᱟᱱᱟ᱾ ᱟᱵᱚ ᱥᱟᱶᱛᱟ, ᱟᱵᱚᱣᱟᱜ ᱟᱹᱨᱤᱪᱟᱹᱞᱤ, ᱡᱚᱛᱚᱣᱟᱜ ᱱᱚᱣᱟ ᱮᱠᱡᱟᱢ ᱛᱷᱨᱩ ᱛᱮ ᱵᱟᱲᱟᱭ ᱦᱩᱭᱩᱜ ᱠᱟᱱᱟ᱾ ᱟᱹᱰᱤ ᱱᱟᱯᱟᱭ ᱵᱩᱡᱷᱟᱹᱜ ᱠᱟᱱᱟ ᱮᱠᱡᱟᱢ᱾ ᱱᱤᱛᱚᱜ ᱫᱚ ᱱᱟᱦᱟᱜ ᱯᱷᱳᱴᱳ ᱠᱟᱹᱴᱤᱡ ᱞᱮ ᱩᱴᱷᱟᱹᱣ ᱧᱚᱜᱚᱜᱼᱟ᱾ ᱡᱟᱦᱟᱸ ᱠᱚ ᱮᱢ ᱟᱠᱟᱫ ᱱᱮᱥ, ᱩᱱᱠᱩᱣᱟᱜ ᱢᱮᱢᱳᱨᱤ ᱱᱟᱦᱟᱜ ᱱᱮᱥ ᱛᱟᱦᱮᱱᱟ᱾ ᱟᱨ ᱠᱟᱞᱚᱢ ᱦᱚᱸ ᱱᱚᱝᱠᱟ ᱜᱮ ᱟᱭᱢᱟ ᱠᱚ ᱮᱢᱟ, ᱥᱟᱱᱟᱢ ᱠᱚᱠᱚ ᱠᱩᱨᱩᱢᱩᱴᱩᱭᱟ᱾ ᱱᱤᱛᱚᱜ ᱫᱚ ᱱᱟᱦᱟᱜ ᱟᱹᱰᱤ ᱡᱳᱨᱥᱳᱨ ᱡᱚᱢ ᱠᱚ ᱪᱷᱩᱴᱟᱹᱣ ᱠᱟᱱᱟ᱾ ᱨᱟᱢᱟ, ᱪᱮᱫ ᱞᱮᱠᱟ? ᱴᱷᱤᱠ? ᱴᱷᱤᱠ᱾ ᱟᱨ ᱛᱮᱦᱮᱧᱟᱜ ᱨᱩᱥᱤᱭᱟ ᱫᱚ ᱱᱟᱦᱟᱜ ᱱᱩᱜᱼᱩ ᱱᱩᱭ᱾ ᱟᱨ ᱪᱮᱫ ᱞᱮᱠᱟ? ᱥᱟᱠᱨᱟᱢ ᱪᱮᱫ ᱞᱮᱠᱟ ᱵᱩᱡᱷᱟᱹᱜ ᱠᱟᱱᱟ? ᱨᱩᱥᱤᱭᱟ ᱴᱷᱤᱠ ᱜᱮ? ᱱᱚᱣᱟ ᱫᱚ ᱱᱟᱦᱟᱜ ᱥᱩᱵᱩᱞ ᱵᱟᱹᱵᱩᱣᱟᱜ ᱠᱟᱹᱨᱫᱷᱟᱹᱱᱤ ᱩᱛᱩ ᱫᱚ ᱟᱹᱰᱤ ᱠᱳᱣᱟᱞᱤᱴᱤ, ᱞᱟᱡ ᱠᱟᱴᱟ ᱦᱚᱸ ᱟᱹᱰᱤ ᱠᱳᱣᱟᱞᱤᱴᱤ, ᱱᱚᱣᱟ ᱦᱚᱸ ᱟᱹᱰᱤ ᱠᱳᱣᱟᱞᱤᱴᱤ᱾ ᱯᱟᱨᱵᱚᱛᱤ, ᱴᱷᱤᱠ? ᱟᱹᱰᱤ ᱵᱮᱥ᱾ ᱵᱟᱹᱵᱩ, ᱦᱟᱸᱰᱮ ᱫᱟᱠᱟ᱾ ᱯᱟᱨᱯᱷᱮᱠᱴ᱾ ᱟᱹᱰᱤ ᱯᱟᱨᱯᱷᱮᱠᱴ᱾ ᱪᱮᱨᱚᱢ ᱥᱮ ᱴᱷᱤᱠ? ᱴᱷᱤᱠ ᱜᱮᱭᱟ᱾ ᱥᱟᱠᱨᱟᱢ? ᱴᱷᱤᱠ᱾ ᱟᱹᱰᱤ ᱵᱮᱥ? ᱦᱮᱸ? ᱠᱷᱚᱴᱟ ᱛᱮᱱᱟᱜ ᱟᱨ ᱩᱛᱩ ᱤᱱᱟᱹᱜ ᱜᱮᱛᱚ᱾ ᱠᱷᱚᱴᱟ ᱡᱚᱢᱟᱭ ᱢᱮᱱᱛᱮ᱾ ᱟᱨ ᱱᱮᱥᱟᱜ 2025 ᱢᱮᱱᱫᱚ 2025 ᱥᱟᱞᱮ ᱨᱮᱭᱟᱜ ᱵᱤᱱᱤᱰ ᱵᱚ ᱮᱢ ᱦᱚᱪᱚ ᱠᱮᱜᱼᱟ᱾ ᱟᱨ ᱦᱤᱡᱩᱜ ᱠᱟᱱ ᱥᱮᱨᱢᱟ ᱦᱚᱸ ᱱᱚᱝᱠᱟ ᱜᱮ ᱱᱟᱜ ᱵᱤᱱᱤᱰ ᱥᱟᱱᱟᱢ ᱟᱪᱮᱫᱤᱭᱟᱹ ᱠᱚᱵᱚ ᱮᱢ ᱦᱚᱪᱚ ᱠᱚᱣᱟ᱾ ᱟᱨ ᱟᱹᱰᱤ ᱵᱮᱥ, ᱟᱹᱰᱤ ᱱᱟᱯᱟᱭ ᱛᱮ ᱛᱮᱦᱮᱧᱟᱜ ᱵᱤᱱᱤᱰ ᱥᱟᱹᱛ ᱮᱱᱟ᱾ ᱟᱨ ᱱᱚᱣᱟ ᱫᱚ ᱱᱟᱜ ᱟᱥᱮᱠᱟ ᱯᱟᱦᱴᱟ ᱠᱷᱚᱱᱟᱜ ᱱᱚᱣᱟ ᱵᱤᱱᱤᱰ ᱫᱚ ᱮᱢ ᱦᱩᱭᱩᱜ ᱠᱟᱱᱟ᱾ ᱟᱨ ᱴᱷᱤᱠ ᱜᱮᱭᱟ,